ᱵᱟᱭ ᱪᱮᱧᱡᱚᱜᱼᱟ, ᱵᱩᱡᱷᱟᱹᱣ? ᱡᱚᱦᱟᱨ ᱥᱟᱱᱟᱢ ᱠᱚ, ᱟᱯᱮ ᱯᱮ ᱧᱮᱞᱮᱜᱼᱟ ᱡᱟᱱᱟᱢ ᱟᱭᱳ ᱠᱚᱞᱮᱡᱽ JAK news. ᱦᱟᱺᱰᱤ ᱠᱷᱟᱹᱛᱤᱨ ᱵᱟᱸᱥᱯᱟᱲ ᱟᱹᱛᱩ ᱦᱚᱲ ᱥᱮᱛᱟ ᱥᱩᱠᱨᱤ ᱞᱮᱠᱟ᱾ ᱪᱟᱞᱟᱣᱮᱱ ᱤᱝᱨᱮᱡᱤ ᱢᱟᱹᱦᱤᱛ 26 ᱮᱯᱨᱤᱞ 2023 ᱦᱤᱛ ᱦᱤᱞᱚᱜ ᱵᱟᱸᱥᱯᱟᱲ ᱟᱹᱛᱩ ᱨᱮ ᱵᱤᱱᱟᱹ ᱦᱟᱺᱰᱤ ᱱᱤᱥᱟᱹ ᱱᱤᱨᱚᱲ ᱵᱮᱨᱮᱞ ᱫᱟᱜ ᱛᱮ 8 ᱥᱮᱨᱢᱟ ᱵᱟᱨᱚᱱ ᱟᱠᱟᱱ ᱠᱩᱸᱣᱟᱨ ᱴᱩᱰᱩᱣᱟᱜ ᱜᱷᱟᱨᱚᱸᱡᱽ ᱨᱮ ᱟᱹᱫᱤᱵᱟᱹᱥᱤ ᱥᱮᱸᱜᱮᱞ ᱚᱵᱷᱤᱡᱟᱱᱟᱜ ᱠᱩᱨᱩᱢᱩᱴᱩ ᱛᱮ ᱵᱷᱟᱸᱰᱟᱱ ᱠᱟᱹᱢᱤ ᱦᱚᱨᱟ ᱛᱚᱨᱟᱣ ᱞᱟᱹᱜᱤᱫ ᱛᱮ ᱢᱚᱭᱩᱨᱵᱷᱚᱸᱡᱽ ᱟᱨ ᱠᱮᱣᱚᱱᱡᱷᱚᱨ ᱯᱚᱱᱚᱛ ᱨᱤᱱ ᱥᱮᱸᱜᱮᱞ ᱠᱟᱹᱢᱤᱭᱟᱹ ᱠᱚ ᱥᱮᱴᱮᱨ ᱠᱚ ᱛᱟᱦᱮᱸ ᱠᱟᱱᱟ᱾ ᱤᱱᱟᱹ ᱚᱠᱛᱚ ᱨᱮ ᱵᱟᱸᱥᱯᱟᱲ ᱢᱟᱹᱡᱷᱤ ᱵᱟᱵᱟ ᱥᱟᱶᱛᱮ ᱟᱹᱛᱩ ᱦᱚᱲ ᱚᱸᱰᱮ ᱦᱟᱺᱰᱤ ᱠᱚ ᱠᱷᱚᱡᱚᱜ ᱠᱟᱱ ᱛᱟᱦᱮᱱ, ᱢᱮᱱᱠᱷᱟᱱ ᱠᱩᱸᱣᱟᱨ ᱴᱩᱰᱩ ᱥᱟᱶᱛᱮ ᱟᱹᱫᱤᱵᱟᱹᱥᱤ ᱥᱮᱸᱜᱮᱞ ᱚᱵᱷᱤᱡᱟᱱ ᱚᱱᱟ ᱟᱹᱛᱩ ᱦᱚᱲ ᱦᱟᱺᱰᱤ ᱵᱟᱝ ᱠᱚ ᱮᱢᱟᱫ ᱠᱚᱣᱟ᱾ ᱤᱱᱟᱹ ᱛᱟᱭᱚᱢ ᱠᱷᱟᱱ ᱜᱮ ᱥᱮᱛᱟ ᱟᱨ ᱥᱩᱠᱨᱤ ᱥᱮᱭᱟ ᱟᱨ ᱤᱛᱟᱹᱜ ᱫᱟᱠᱟ ᱡᱚᱢ ᱞᱟᱹᱜᱤᱫ ᱡᱟᱦᱟᱸ ᱞᱮᱠᱟ ᱠᱚ ᱨᱟᱣᱡᱷᱟᱣᱜᱼᱟ, ᱚᱱᱠᱟ ᱜᱮ ᱚᱱᱟ ᱵᱟᱸᱥᱯᱟᱲ ᱟᱹᱛᱩ ᱢᱟᱹᱡᱷᱤ ᱵᱟᱵᱟ ᱥᱟᱶᱛᱮ ᱟᱹᱛᱩ ᱦᱚᱲᱟᱜ ᱡᱷᱚᱞᱚᱠ ᱧᱮᱞ ᱧᱟᱢ ᱞᱮᱱᱟ᱾ ᱞᱟᱦᱟᱛᱮ ᱵᱟᱲᱟᱭ ᱞᱮᱱ ᱛᱟᱦᱮᱱ ᱱᱚᱝᱠᱟᱱ ᱜᱷᱚᱴᱚᱱ ᱜᱷᱚᱴᱟᱜᱼᱟ ᱢᱮᱱᱛᱮ᱾ ᱚᱱᱟ ᱤᱫᱤ ᱠᱟᱛᱮ ᱠᱩᱸᱣᱟᱨ ᱴᱩᱰᱩ ᱫᱚ ᱤᱱᱟᱹ ᱦᱤᱞᱚᱜ ᱥᱤᱢ ᱨᱟᱜ ᱛᱮ ᱟᱡᱤᱡ ᱦᱚᱲ ᱡᱟᱦᱟᱸᱭ ᱜᱚᱡ ᱟᱠᱟᱱ ᱩᱱᱤᱭᱟᱜ ᱡᱟᱝ ᱵᱟᱦᱟ ᱫᱚ ᱮᱴᱟᱜ ᱨᱮᱭ ᱥᱟᱦᱟ ᱞᱮᱫᱼᱟ ᱟᱨ ᱡᱟᱦᱟᱸ ᱞᱮᱠᱟ ᱠᱚ ᱵᱟᱭ ᱞᱮᱫᱼᱟ, ᱚᱱᱠᱟ ᱜᱮ ᱚᱱᱟ ᱡᱟᱝ ᱵᱟᱦᱟ ᱵᱟᱭ ᱴᱷᱟᱶ ᱫᱚ ᱫᱷᱤᱨᱤ ᱛᱮᱭ ᱛᱮᱱ ᱦᱚᱴᱚ ᱞᱮᱫᱼᱟ᱾ ᱤᱱᱟᱹ ᱦᱤᱞᱚᱜ ᱟᱸᱜᱟ ᱢᱟᱨᱥᱟᱞ ᱥᱮᱸᱜᱮᱞ ᱠᱟᱹᱢᱤᱭᱟᱹ ᱠᱚ ᱥᱮᱴᱮᱨ ᱠᱟᱛᱮ ᱠᱟᱹᱢᱤ ᱦᱚᱨᱟ ᱮᱛᱚᱦᱚᱵ ᱵᱮᱲᱟ ᱨᱮ ᱦᱟᱺᱰᱤ ᱠᱷᱟᱹᱛᱤᱨ ᱚᱱᱟ ᱟᱹᱛᱩ ᱦᱚᱲ ᱥᱮᱛᱟ ᱥᱩᱠᱨᱤ ᱞᱮᱠᱟ ᱨᱟᱣᱡᱷᱟᱣ ᱠᱟᱛᱮ ᱠᱚ ᱫᱟᱹᱲ ᱦᱮᱡ ᱞᱮᱱᱟ᱾ ᱟᱨ ᱚᱱᱟ ᱨᱟᱣᱡᱷᱟᱣ ᱫᱚ 2-3 ᱜᱷᱚᱱᱴᱟ ᱪᱟᱹᱞᱩ ᱛᱟᱦᱮᱸ ᱠᱟᱱᱟ᱾ ᱮᱱᱛᱮ ᱨᱮᱦᱚᱸ ᱜᱮ ᱠᱩᱸᱣᱟᱨ ᱴᱩᱰᱩᱣᱟᱜ ᱚᱲᱟᱜ ᱠᱷᱚᱱ ᱦᱟᱺᱰᱤ ᱵᱟᱝ ᱠᱚ ᱧᱩ ᱫᱟᱲᱮᱭᱟᱫᱟ ᱵᱟᱸᱥᱯᱟᱲ ᱢᱟᱹᱡᱷᱤ ᱵᱟᱵᱟ ᱥᱟᱶᱛᱮ ᱟᱹᱛᱩ ᱦᱚᱲ᱾ ᱟᱹᱛᱩ ᱦᱚᱲ ᱱᱤᱱᱟᱹᱜ ᱠᱚ ᱡᱳᱨ ᱠᱮᱜᱼᱟ, ᱦᱟᱺᱰᱤ ᱵᱟᱝᱠᱷᱟᱱ ᱥᱟᱱᱛᱤ ᱨᱮ ᱵᱟᱝ ᱯᱮ ᱵᱷᱟᱸᱰᱟᱱ ᱠᱮᱭᱟ᱾ ᱚᱱᱟᱛᱮ ᱥᱮᱸᱜᱮᱞ ᱚᱵᱷᱤᱡᱟᱱᱟᱜ ᱵᱤᱪᱟᱹᱨ ᱞᱮᱠᱟᱛᱮ ᱠᱩᱸᱣᱟᱨ ᱴᱩᱰᱩᱣᱟᱜ ᱵᱷᱟᱸᱰᱟᱱ ᱠᱟᱹᱢᱤ ᱦᱚᱨᱟ ᱱᱟᱭ ᱱᱟᱯᱟᱭ ᱛᱮ ᱦᱩᱭ ᱥᱟᱹᱜᱩᱱ ᱞᱮᱱᱟ᱾ ᱤᱱᱟᱹ ᱛᱟᱭᱚᱢ ᱛᱤᱱᱟᱹᱜ ᱜᱟᱱ ᱤᱭᱩᱴᱩᱵᱽ ᱱᱤᱭᱩᱡᱽ ᱢᱤᱰᱤᱭᱟ ᱪᱟᱢᱪᱟ ᱠᱚ ᱵᱟᱹᱲᱤᱡ ᱵᱚᱭᱟᱱ ᱠᱚ ᱯᱟᱥᱱᱟᱣ ᱠᱮᱜᱼᱟ᱾ ᱪᱮ ᱟᱹᱫᱤᱵᱟᱹᱥᱤ ᱥᱮᱸᱜᱮᱞ ᱚᱵᱷᱤᱡᱟᱱ ᱠᱚ ᱫᱟᱞ ᱠᱟᱱᱟ, ᱵᱟᱸᱥᱯᱟᱲ ᱟᱹᱛᱩ ᱦᱚᱲ ᱠᱚ ᱫᱟᱞ ᱦᱚᱪᱚ ᱟᱠᱟᱱᱟ᱾ ᱟᱨ ᱚᱸᱰᱮ ᱠᱚ ᱥᱟᱢᱟᱝ ᱠᱮᱫᱮᱭᱟ ᱵᱩᱞ ᱢᱟᱛᱟᱞ ᱛᱮ ᱵᱷᱤᱸᱫᱟᱹᱲ ᱯᱩᱴᱩᱨ ᱟᱠᱟᱱ ᱦᱚᱲ᱾ ᱟᱨᱦᱚᱸ ᱱᱚᱣᱟ ᱠᱚ ᱵᱚᱭᱟᱱᱮᱜᱼᱟ ᱪᱮ ᱵᱤᱱ ᱡᱟᱝ ᱵᱟᱦᱟ ᱛᱮ ᱥᱮᱸᱜᱮᱞ ᱵᱟᱞᱟ ᱵᱷᱟᱸᱰᱟᱱ ᱠᱚ ᱩᱢᱮᱱᱟ᱾ ᱟᱨ ᱡᱟᱦᱟᱸ ᱨᱮ ᱵᱷᱤᱡᱩᱣᱟᱞ ᱠᱚ ᱫᱮᱠᱷᱟᱣᱮᱜᱼᱟ, ᱚᱸᱰᱮ ᱫᱚ ᱞᱟ ᱩᱴᱠᱟᱹᱣ ᱦᱟᱥᱟ ᱪᱮᱛᱟᱱ ᱨᱮ ᱫᱷᱤᱨᱤ ᱫᱚᱦᱚ ᱟᱠᱟᱱᱟ᱾ ᱱᱚᱰᱮ ᱠᱷᱚᱱ ᱜᱮ ᱵᱟᱰᱟᱭᱚᱜ ᱠᱟᱱᱟ ᱠᱩᱸᱣᱟᱨ ᱴᱩᱰᱩ ᱡᱟᱝ ᱵᱟᱦᱟᱭ ᱤᱫᱤ ᱟᱠᱟᱫᱼᱟ ᱪᱮ ᱵᱟᱝ᱾ ᱡᱩᱫᱤ ᱵᱟᱭ ᱤᱫᱤ ᱟᱠᱟᱫᱼᱟ, ᱮᱱᱠᱷᱟᱱ ᱚᱱᱟ ᱦᱟᱥᱟ ᱪᱮᱠᱟᱛᱮ ᱩᱴᱠᱟᱹᱣ ᱮᱱᱟ? ᱟᱨ ᱡᱩᱫᱤ ᱦᱚᱸ ᱵᱟᱝ ᱜᱮ ᱤᱫᱤ ᱟᱠᱟᱫᱼᱟ ᱯᱮ ᱢᱮᱱᱮᱜᱼᱟ, ᱮᱱᱠᱷᱟᱱ ᱫᱚ ᱚᱱᱟ ᱨᱮᱭᱟᱜ ᱡᱟᱝ ᱵᱟᱦᱟ ᱨᱮᱭᱟᱜ ᱵᱷᱤᱡᱩᱣᱟᱞ ᱪᱮᱫᱟᱜ ᱵᱟᱝ ᱯᱮ ᱫᱮᱠᱷᱟᱣ ᱞᱮᱜᱼᱟ? ᱦᱟᱺᱰᱤ ᱠᱷᱟᱹᱛᱤᱨ ᱦᱚᱸ ᱮᱲᱮ ᱱᱤᱭᱩᱡᱽ ᱯᱟᱥᱱᱟᱣ ᱨᱮ ᱞᱟᱡᱟᱣ ᱵᱟᱝ ᱠᱚ ᱵᱩᱡᱷᱟᱹᱣ ᱞᱮᱜᱼᱟ ᱢᱟᱹᱡᱷᱤ ᱢᱚᱦᱚᱞ ᱥᱟᱶᱛᱮ ᱛᱤᱱᱟᱹᱜ ᱜᱟᱱ ᱫᱚᱞᱟᱞ ᱤᱭᱩᱴᱩᱵᱽ ᱱᱤᱭᱩᱡᱽ, ᱡᱟᱦᱟᱸ ᱫᱚ ᱦᱳ ᱥᱟᱱᱛᱟᱲᱤ ᱱᱤᱭᱩᱡᱽ, ᱵᱤᱨᱵᱟᱦᱟ ᱰᱤᱡᱤᱴᱟᱞ ᱱᱤᱭᱩᱡᱽ, ᱟᱹᱫᱤᱢ ᱱᱤᱭᱩᱡᱽ ᱥᱟᱶᱛᱮ ᱥᱟᱹᱜᱟᱹᱭ ᱥᱟᱱᱛᱟᱲᱤ ᱢᱤᱰᱤᱭᱟ ᱞᱮᱠᱟᱱ ᱠᱚ᱾ ᱟᱨ ᱱᱚᱰᱮ ᱠᱷᱚᱱ ᱱᱚᱣᱟ ᱦᱚᱸ ᱵᱩᱡᱷᱟᱹᱜ ᱠᱟᱱᱟ ᱴᱷᱟᱹᱣᱠᱟᱹ ᱥᱟᱺᱦᱤᱡ, ᱡᱟᱦᱟᱸ ᱠᱚ ᱦᱟᱺᱰᱤ ᱠᱷᱟᱹᱛᱤᱨ ᱢᱤᱛᱷᱭᱟ ᱮᱲᱮ ᱱᱤᱭᱩᱡᱽ ᱠᱚ ᱯᱨᱚᱪᱟᱨᱮᱜᱼᱟ, ᱩᱱᱠᱩ ᱫᱚ ᱟᱜᱟᱢ ᱨᱮ ᱦᱟᱺᱰᱤ ᱛᱮᱜᱮ ᱠᱚ ᱞᱚᱦᱚᱢᱚᱜᱼᱟ ᱢᱮᱱᱛᱮ ᱴᱷᱟᱹᱣᱠᱟᱹ ᱥᱟᱺᱦᱤᱡ ᱵᱟᱰᱟᱭᱚᱜ ᱠᱟᱱᱟ᱾ ᱡᱩᱫᱤ ᱦᱟᱺᱰᱤ ᱠᱷᱟᱹᱛᱤᱨ ᱱᱩᱱᱟᱹᱜ ᱱᱚᱝᱠᱟᱱ ᱡᱷᱟᱢᱞᱟ ᱯᱮ ᱚᱰᱚᱠ ᱫᱟᱲᱮᱭᱟᱜ ᱠᱟᱱᱟ, ᱛᱚᱵᱮ ᱠᱷᱟᱱ ᱱᱚᱣᱟ ᱠᱩᱠᱞᱤ ᱨᱮᱭᱟᱜ ᱛᱮᱞᱟ ᱤᱢᱟᱹᱧ ᱯᱮ, ᱰᱷᱮᱝᱠᱟᱱᱟᱲ ᱢᱟᱹᱡᱷᱤ ᱢᱚᱦᱚᱞ ᱥᱟᱶᱛᱮ ᱵᱟᱸᱥᱯᱟᱲ ᱟᱹᱛᱩ ᱦᱚᱲ ᱟᱨ ᱱᱩᱠᱩ ᱛᱤᱱᱟᱹᱜ ᱜᱟᱱ ᱫᱚᱞᱟᱞ ᱤᱭᱩᱴᱩᱵᱽ ᱨᱤᱯᱳᱨᱴᱚᱨ ᱠᱚ᱾ ᱱᱤᱱᱟᱹᱜ ᱤᱧ ᱠᱩᱞᱤᱭᱮᱫ ᱯᱮᱭᱟ, ᱛᱮᱦᱮᱧ ᱡᱩᱫᱤ ᱟᱯᱮ ᱦᱟᱺᱰᱤ ᱠᱷᱟᱹᱛᱤᱨ ᱱᱩᱱᱟᱹᱜ ᱯᱮ ᱡᱷᱟᱢᱞᱟᱭᱮᱜᱼᱟ ᱟᱨ ᱱᱩᱱᱟᱹᱜ ᱡᱷᱟᱢᱞᱟ ᱯᱮ ᱚᱰᱚᱠᱮᱜᱼᱟ, ᱮᱱᱠᱷᱟᱱ ᱪᱮᱫᱟᱜ ᱰᱷᱮᱝᱠᱟᱱᱟᱲ ᱨᱮ ᱩᱱᱟᱹᱜ ᱜᱟᱱ ᱠᱷᱩᱱᱤ ᱠᱷᱟᱫᱟᱱ ᱵᱮᱱᱟᱣ ᱮᱱᱟ ᱟᱨ ᱟᱹᱫᱤᱵᱟᱹᱥᱤ ᱠᱚ ᱞᱟᱜᱟ ᱚᱪᱚᱜ ᱠᱟᱱᱟ, ᱦᱟᱥᱟ ᱡᱚᱢᱤ ᱠᱚ ᱨᱮᱡ ᱚᱪᱚᱜ ᱠᱟᱱᱟ? ᱱᱚᱣᱟ ᱤᱫᱤ ᱠᱟᱛᱮ ᱨᱤᱯᱳᱨᱴ ᱪᱮᱫᱟᱜ ᱵᱟᱝ ᱯᱮ ᱚᱰᱚᱠᱮᱜᱼᱟ? ᱚᱱᱟ ᱥᱟᱶᱛᱮ ᱪᱮᱫᱟᱜ ᱱᱩᱠᱩ ᱠᱚ ᱵᱟᱝ ᱯᱮ ᱨᱩᱠᱟᱹᱣ ᱫᱟᱲᱮᱭᱟᱠᱚ ᱠᱟᱱᱟ? ᱟᱨ ᱱᱚᱣᱟ ᱤᱫᱤ ᱠᱟᱛᱮ ᱪᱮᱫᱟᱜ ᱢᱟᱨᱟᱝ ᱡᱩᱞᱩᱥ ᱵᱟᱯᱮ ᱥᱟᱯᱲᱟᱣᱮᱜᱼᱟ? ᱱᱚᱰᱮ ᱠᱷᱚᱱ ᱦᱚᱸ ᱵᱟᱰᱟᱭᱚᱜ ᱠᱟᱱᱟ, ᱯᱟᱞᱮᱱ ᱟᱯᱮ ᱩᱱᱠᱩ ᱠᱳᱢᱯᱟᱱᱤ ᱴᱷᱮᱱ ᱠᱷᱚᱱ ᱦᱟᱺᱰᱤ ᱴᱩᱠᱩᱡ ᱥᱟᱶᱛᱮ ᱯᱩᱭᱥᱟᱹ ᱴᱟᱠᱟ ᱯᱮ ᱦᱟᱛᱟᱣ ᱟᱠᱟᱱᱟ, ᱚᱱᱟᱛᱮ ᱥᱮᱸᱜᱮᱞ ᱚᱵᱷᱤᱡᱟᱱ ᱵᱟᱝ ᱯᱮ ᱵᱚᱞᱚ ᱦᱚᱪᱚᱣᱟᱭ ᱠᱟᱱᱟ ᱰᱷᱮᱝᱠᱟᱱᱟᱲ ᱛᱮ᱾ ᱟᱹᱰᱤ ᱡᱳᱨ ᱯᱮ ᱵᱤᱨᱳᱫᱮ ᱠᱟᱱᱟ᱾ ᱟᱨ ᱚᱱᱟ ᱥᱟᱶᱛᱮ ᱦᱟᱺᱰᱤ ᱵᱤᱨᱳᱫᱮᱫ ᱠᱷᱟᱱ ᱟᱯᱮ ᱯᱮ ᱞᱚᱞᱚᱜ ᱠᱟᱱᱟ᱾ ᱪᱮᱫᱟᱜ ᱥᱮ ᱡᱩᱫᱤ ᱥᱮᱸᱜᱮᱞ ᱚᱵᱷᱤᱡᱟᱱ ᱰᱷᱮᱝᱠᱟᱱᱟᱲᱮ ᱵᱚᱞᱚᱱᱟ, ᱮᱱᱠᱷᱟᱱ ᱫᱚ ᱱᱩᱠᱩ ᱠᱷᱚᱱᱤ ᱠᱷᱟᱫᱟᱱ ᱟᱜᱟᱢ ᱫᱤᱱ ᱨᱮᱠᱚ ᱞᱟᱜᱟᱜᱼᱟ ᱢᱮᱱᱛᱮ ᱦᱚᱸ ᱴᱷᱟᱹᱣᱠᱟᱹ ᱥᱟᱺᱦᱤᱡ ᱵᱟᱰᱟᱭᱚᱜ ᱠᱟᱱᱟ᱾ ᱟᱨ ᱡᱩᱫᱤ ᱱᱩᱠᱩ ᱠᱚ ᱞᱟᱜᱟᱜᱼᱟ, ᱮᱱᱠᱷᱟᱱ ᱱᱩᱠᱩ ᱛᱤᱱᱟᱹᱜ ᱜᱟᱱ ᱢᱟᱹᱡᱷᱤ ᱢᱟᱦᱟᱞ ᱥᱟᱶᱛᱮ ᱱᱩᱠᱩ ᱫᱚᱞᱟᱞ ᱨᱤᱯᱳᱨᱴᱚᱨ ᱠᱚ, ᱤᱭᱩᱴᱩᱵᱟᱨ ᱨᱤᱯᱳᱨᱴᱚᱨ ᱠᱚ, ᱩᱱᱠᱩᱣᱟᱜ ᱞᱟᱡ ᱛᱟᱠᱚ ᱦᱚᱡᱚᱢᱚᱜᱼᱟ᱾ ᱚᱱᱟ ᱠᱷᱟᱹᱛᱤᱨ ᱛᱮ ᱱᱩᱠᱩ ᱛᱮᱦᱮᱧ ᱦᱟᱺᱰᱤ ᱵᱤᱨᱩᱫᱷᱮᱫ ᱠᱷᱟᱱ ᱟᱹᱰᱤ ᱡᱳᱨ ᱠᱚ ᱞᱚᱞᱚᱜ ᱠᱟᱱᱟ ᱟᱨ ᱥᱮᱸᱜᱮᱞ ᱚᱵᱷᱤᱡᱟᱱ ᱠᱚ ᱵᱤᱨᱩᱫᱷᱮᱫ ᱠᱟᱱᱟ᱾ ᱛᱚ ᱱᱚᱣᱟ ᱠᱚ ᱤᱫᱤ ᱠᱟᱛᱮ ᱟᱹᱫᱤᱵᱟᱹᱥᱤ ᱥᱮᱸᱜᱮᱞ ᱚᱵᱷᱤᱡᱟᱱ ᱩᱲᱤᱥᱥᱟ ᱯᱚᱱᱚᱛ ᱯᱟᱨᱜᱟᱱᱟ ᱠᱟᱲᱩᱨᱟᱢ ᱢᱩᱨᱢᱩ ᱪᱮᱫ ᱮ ᱞᱟᱹᱭ ᱦᱚᱪᱚᱭᱮᱫᱼᱟ, ᱫᱮᱞᱟ ᱵᱚᱱ ᱟᱸᱡᱚᱢ ᱠᱟᱲᱩᱨᱟᱢ ᱢᱩᱨᱢᱩ, ᱳᱰᱤᱥᱟ ᱯᱚᱱᱚᱛ ᱯᱟᱨᱜᱟᱱᱟ᱾ ᱟᱨ ᱛᱮᱦᱮᱧ ᱱᱚᱜᱼᱚᱭ ᱱᱚᱣᱟ ᱰᱷᱮᱝᱠᱟᱱᱟᱞ ᱡᱤᱞᱟ ᱨᱮᱱᱟᱝ ᱵᱟᱸᱥᱯᱟᱲ ᱟᱹᱛᱩ, ᱡᱟᱦᱟᱸ ᱡᱮ ᱠᱩᱸᱣᱟᱨ ᱴᱩᱰᱩ, ᱩᱱᱤ ᱚᱲᱟᱜ ᱦᱚᱲ, ᱢᱮᱱᱫᱚ ᱟᱡᱤᱡ ᱵᱟᱹᱦᱩ, ᱵᱚᱸᱜᱟ ᱛᱟᱞᱟ ᱞᱮᱱᱟ ᱠᱤᱱ᱾ ᱟᱫᱚ ᱱᱩᱠᱤᱱ ᱱᱚᱜᱼᱚᱭ ᱟᱹᱛᱩ ᱦᱚᱲ ᱟᱹᱰᱤ ᱫᱤᱱ ᱮᱴᱠᱮᱴᱚᱬᱮ ᱨᱮᱠᱚ ᱫᱚᱦᱚ ᱠᱮᱫ ᱠᱤᱱᱟ᱾ 8 ᱵᱚᱨᱥᱚ ᱢᱟ ᱱᱩᱠᱤᱱ ᱵᱟᱨᱚᱱ ᱨᱮᱠᱚ ᱫᱚᱦᱚ ᱞᱮᱫ ᱠᱤᱱᱟ᱾ ᱚᱱᱟ ᱥᱟᱞᱟᱜ ᱛᱮ ᱟᱹᱠᱤᱱᱤᱡ ᱵᱟᱹᱦᱩᱭ ᱜᱚᱡ ᱮᱱ ᱛᱟᱭᱚᱢ, ᱢᱮᱱᱠᱷᱟᱱ ᱱᱩᱠᱤᱱ ᱫᱚ ᱛᱮᱞ ᱞᱟᱦᱟᱱ ᱪᱮ ᱵᱷᱟᱸᱰᱟᱱ ᱠᱟᱹᱢᱤ ᱦᱚᱨᱟ ᱪᱮᱫ ᱦᱚᱸ ᱵᱟᱠᱚ ᱛᱚᱨᱟᱣ ᱦᱚᱪᱚᱣᱟᱫ ᱠᱤᱱᱟ᱾ ᱟᱫᱚ ᱛᱮᱦᱮᱧ ᱱᱚᱜᱼᱚᱭ ᱟᱹᱫᱤᱵᱟᱹᱥᱤ ᱥᱮᱸᱜᱮᱞ ᱚᱵᱷᱤᱡᱟᱱ ᱥᱮᱫ ᱠᱷᱚᱱ ᱡᱟᱦᱟᱸ ᱱᱚᱜᱼᱚᱭ ᱟᱵᱚᱭᱤᱡ ᱟᱹᱭᱩᱨᱤᱭᱟᱹ ᱫᱤᱥᱚᱢ ᱜᱚᱢᱠᱮ ᱡᱤᱣᱤᱫ ᱵᱚᱸᱜᱟ ᱥᱟᱞᱠᱷᱟᱱ ᱢᱩᱨᱢᱩᱣᱟᱜ ᱟᱹᱭᱩᱨ ᱛᱮ ᱡᱟᱦᱟᱸ ᱱᱚᱜᱼᱚᱭ ᱟᱵᱚᱣᱟᱜ ᱢᱟᱨᱮ ᱩᱭᱦᱟᱹᱨ, ᱢᱟᱨᱮ ᱰᱟᱦᱟᱨ ᱵᱟᱹᱜᱤ ᱠᱟᱛᱮ ᱱᱟᱣᱟ ᱰᱟᱦᱟᱨ, ᱱᱟᱣᱟ ᱩᱭᱦᱟᱹᱨ ᱱᱤᱛ ᱵᱚ ᱟᱯᱱᱟᱨ ᱟᱠᱟᱜᱼᱟ᱾ ᱟᱫᱚ ᱱᱚᱰᱮ ᱱᱚᱜᱼᱚᱭ ᱛᱮᱦᱮᱧ ᱵᱤᱱᱟᱹ ᱦᱟᱺᱰᱤ ᱛᱮ ᱛᱮᱦᱮᱧ ᱱᱚᱣᱟ ᱵᱷᱟᱸᱰᱟᱱ ᱠᱟᱹᱢᱤ ᱦᱚᱨᱟ ᱥᱟᱹᱛ ᱟᱠᱟᱱᱟ᱾ ᱟᱫᱚ ᱛᱮᱦᱮᱧ ᱱᱚᱣᱟ ᱠᱟᱹᱢᱤ ᱦᱚᱨᱟ ᱨᱮ ᱟᱵᱚ ᱱᱚᱣᱟ ᱠᱟᱢᱟᱠᱠᱷᱟ ᱱᱚᱜᱚᱨ ᱩᱯᱚ ᱡᱤᱞᱟᱯᱟᱲ, ᱢᱮᱱᱫᱚ ᱥᱟᱵ ᱠᱚᱞᱮᱠᱴᱚᱨ ᱛᱟᱹᱠᱤᱱᱟᱜ ᱜᱚᱲᱚ ᱛᱮ, ᱟᱫᱚ ᱱᱩᱠᱤᱱᱟᱜ ᱟᱹᱨᱤ ᱨᱮᱜᱮ ᱵᱤᱪᱟᱹᱨ ᱛᱟᱦᱮᱸ ᱠᱟᱱᱟ ᱡᱮ ᱩᱱᱠᱩ ᱵᱟᱸᱥᱯᱟᱲ ᱟᱹᱛᱩ ᱨᱮᱱ ᱟᱹᱛᱩ ᱦᱚᱲ ᱟᱨ ᱱᱩᱠᱤᱱ ᱟᱵᱚ ᱠᱩᱸᱣᱟᱨ ᱴᱩᱰᱩ ᱛᱟᱞᱟᱨᱮ᱾ ᱢᱮᱱᱠᱷᱟᱱ ᱱᱚᱣᱟ ᱵᱤᱪᱟᱹᱨ ᱨᱮ ᱱᱩᱭ ᱥᱟᱵ ᱠᱚᱞᱮᱠᱴᱚᱨ ᱱᱚᱣᱟ ᱯᱷᱟᱭᱥᱞᱟᱭ ᱮᱢᱟᱫ ᱠᱚᱣᱟ ᱟᱹᱛᱩ ᱦᱚᱲ ᱡᱮ ᱱᱩᱭ ᱟᱡᱟᱜ ᱚᱲᱟᱜ ᱨᱮ ᱦᱟᱺᱰᱤ ᱵᱟᱭ ᱵᱮᱵᱷᱟᱨᱟ, ᱪᱮ ᱯᱟᱹᱨᱣᱟᱹ ᱵᱟᱭ ᱵᱮᱵᱷᱟᱨᱟ, ᱱᱤᱥᱟᱹ ᱵᱟᱭ ᱵᱮᱵᱷᱟᱨᱟ, ᱱᱩᱭ ᱵᱟᱯᱮ ᱵᱚᱲᱦᱮ ᱫᱟᱲᱮᱭᱟᱭᱟ᱾ ᱢᱮᱱᱠᱷᱟᱱ ᱱᱚᱣᱟ ᱫᱚ ᱥᱚᱝᱵᱤᱫᱷᱟᱱ ᱞᱮᱠᱟᱛᱮ ᱱᱤᱥᱟᱹ ᱫᱚ ᱵᱟᱹᱲᱤᱡ ᱡᱤᱱᱤᱥ ᱠᱟᱱᱟ ᱟᱨ ᱱᱚᱣᱟ ᱫᱚ ᱚᱸᱰᱮ ᱵᱚᱨᱡᱤᱛ ᱟᱠᱟᱱᱟ᱾ ᱟᱫᱚ ᱚᱱᱟᱛᱮ ᱱᱩᱭ ᱟᱞᱚᱯᱮ ᱮᱴᱠᱮᱴᱚᱬᱮᱭᱟ᱾ ᱱᱩᱭ ᱟᱡ ᱥᱚᱝᱵᱤᱫᱷᱟᱱᱮ ᱮᱢ ᱟᱠᱟᱫᱮᱭᱟ, ᱟᱡ ᱟᱡ ᱞᱮᱠᱟᱛᱮ ᱟᱡᱟᱜ ᱠᱟᱹᱢᱤ ᱢᱟᱹᱱ ᱥᱚᱱᱢᱟᱱ ᱥᱟᱞᱟᱜ ᱛᱮ ᱥᱟᱱᱟᱢ ᱞᱮᱠᱟᱱᱟᱜ ᱠᱟᱹᱢᱤ ᱠᱟᱹᱢᱤ ᱫᱟᱲᱮᱭᱟᱜᱼᱟᱭ᱾ ᱟᱫᱚ ᱱᱚᱣᱟ ᱤᱫᱤ ᱠᱟᱛᱮᱫ ᱜᱮ ᱛᱮᱦᱮᱧ ᱟᱞᱮ ᱥᱮᱸᱜᱮᱞ ᱚᱵᱷᱤᱡᱟᱱ ᱥᱮᱱ ᱠᱷᱚᱱ ᱱᱚᱣᱟ ᱠᱮᱣᱡᱷᱚᱨ ᱨᱤᱱ ᱥᱮᱸᱜᱮᱞ ᱥᱮᱱᱟ ᱠᱚ ᱟᱨ ᱡᱟᱡᱽᱯᱩᱨ ᱨᱤᱱ ᱥᱮᱸᱜᱮᱞ ᱥᱮᱱᱟ ᱠᱚ ᱟᱨ ᱱᱚᱣᱟ ᱰᱷᱮᱝᱠᱟᱱᱟᱞ ᱡᱤᱞᱟ ᱨᱤᱱ ᱥᱮᱸᱜᱮᱞ ᱥᱮᱱᱟ ᱠᱚ ᱢᱮᱥᱟ ᱠᱟᱛᱮᱱ ᱱᱩᱠᱤᱱᱟᱜ ᱠᱟᱹᱢᱤ ᱦᱚᱨᱟ ᱫᱚ ᱟᱹᱰᱤ ᱱᱟᱭ ᱱᱟᱯᱟᱭ ᱟᱨ ᱟᱹᱰᱤ ᱱᱤᱨᱟᱹᱭ ᱛᱮ, ᱠᱚᱢ ᱥᱚᱢᱚᱭ ᱛᱮ, ᱠᱚᱢ ᱠᱷᱚᱨᱪᱚ ᱛᱮ ᱱᱩᱠᱤᱱᱟᱜ ᱱᱚᱣᱟ ᱵᱷᱟᱸᱰᱟᱱ ᱠᱟᱹᱢᱤ ᱦᱚᱨᱟ ᱥᱟᱹᱛ ᱮᱱᱟ᱾ ᱵᱷᱟᱸᱰᱟᱱ ᱠᱟᱹᱢᱤ ᱦᱚᱨᱟ ᱪᱮᱫ ᱞᱮᱠᱟ ᱵᱩᱡᱷᱟᱹᱣ ᱮᱱᱟ, ᱪᱮᱫ ᱞᱮᱠᱟ ᱦᱩᱭᱱᱟ? ᱟᱹᱞᱤᱧᱟᱜ ᱧᱩᱛᱩᱢ ᱦᱩᱭᱩᱜ ᱠᱟᱱᱟ ᱠᱩᱸᱣᱟᱨ ᱴᱩᱰᱩ, ᱟᱹᱛᱩ ᱵᱟᱸᱥᱯᱟᱲ ᱴᱟᱹᱥᱤᱴᱚᱞᱟ᱾ ᱟᱫᱚ ᱱᱚᱜᱼᱚᱭ ᱟᱱᱟᱝ ᱠᱟᱛᱷᱟ, ᱥᱮᱸᱜᱮᱞ ᱚᱵᱷᱤᱡᱟᱱ ᱥᱮᱫ ᱠᱷᱚᱱ ᱵᱷᱟᱸᱰᱟᱱ ᱦᱩᱭᱮᱱᱟ, ᱛᱚ ᱚᱸᱰᱮ ᱞᱤᱧ ᱥᱮᱞᱮᱫ ᱟᱠᱟᱱᱟ᱾ ᱛᱚ ᱱᱤᱛᱚᱜ ᱱᱚᱣᱟ ᱠᱩᱥᱤ ᱨᱟᱹᱥᱠᱟᱹ ᱞᱤᱧ ᱵᱩᱡᱷᱟᱹᱣᱮᱫᱼᱟ᱾ ᱵᱮᱨᱮᱞ ᱫᱟᱜ ᱛᱮ ᱵᱷᱟᱸᱰᱟᱱ ᱦᱩᱭᱮᱱᱟ, ᱚᱱᱟ ᱠᱚᱜᱮ ᱟᱹᱰᱤ ᱵᱮᱥ ᱞᱤᱧ ᱵᱩᱡᱷᱟᱹᱣ ᱠᱮᱜᱼᱟ ᱟᱨ ᱟᱹᱰᱤ ᱠᱩᱥᱤ ᱨᱟᱹᱥᱠᱟᱹ ᱞᱤᱧ ᱵᱩᱡᱷᱟᱹᱣ ᱠᱮᱜᱼᱟ᱾ ᱟᱨ ᱟᱹᱰᱤ ᱱᱟᱯᱟᱭ ᱛᱮᱜᱮ ᱦᱩᱭᱮᱱ ᱛᱟᱵᱚᱱᱟ᱾ ᱴᱷᱤᱠ, ᱟᱹᱰᱤ ᱥᱟᱨᱦᱟᱣ᱾